ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱛᱟᱨᱟᱥᱤᱧ ᱵᱮᱲᱟ 5:30 ᱵᱟᱡᱟᱜ ᱚᱠᱛᱚ ᱨᱮᱱᱟᱜ ᱥᱟᱱᱛᱟᱲᱤ ᱟᱠᱷᱲᱟ᱾ ᱛᱮᱦᱮᱧᱟᱜ ᱜᱟᱭᱟᱱ ᱠᱟᱸᱥ ᱰᱩᱝᱨᱤ᱾ ᱚᱞ ᱟᱨ ᱥᱟᱯᱲᱟᱣ ᱯᱚᱨᱤᱢᱚᱞ ᱦᱮᱢᱵᱽᱨᱚᱢ᱾ ᱜᱟᱭᱟᱱ ᱠᱟᱸᱥ ᱰᱩᱝᱨᱤ᱾ ᱟᱢ ᱵᱤᱫᱽᱫᱟᱹ ᱥᱮᱬᱟ ᱠᱟᱛᱮ ᱵᱮᱴᱟ ᱵᱮᱴᱟ ᱠᱟᱱᱟᱢ᱾ ᱟᱢ ᱵᱮᱴᱟ ᱫᱚᱧ ᱵᱟᱝ ᱠᱟᱱᱟ᱾ ᱟᱨ ᱵᱤᱫᱽᱫᱟᱹ ᱥᱮᱬᱟ ᱠᱟᱛᱮ ᱤᱧ ᱜᱮ ᱪᱮᱫᱟᱜ ᱵᱟᱢ ᱡᱚᱢ ᱞᱤᱫᱤᱧᱟ? ᱪᱮᱫᱟᱜ ᱵᱟᱢ ᱡᱚᱢ ᱞᱤᱫᱤᱧᱟ? ᱫᱤᱫᱤ, ᱚᱲᱟᱜ ᱨᱮ ᱢᱮᱱᱟᱜ ᱯᱮᱭᱟ? ᱮ, ᱥᱤᱢᱚᱞ, ᱫᱮᱞᱟ, ᱫᱮᱞᱟ᱾ ᱢᱟ, ᱱᱚᱣᱟ ᱯᱟᱨᱠᱚᱢ ᱨᱮ ᱫᱩᱲᱩᱵ ᱢᱮ᱾ ᱪᱮᱫ ᱞᱮᱠᱟ ᱢᱮᱱᱟᱜ ᱯᱮᱭᱟ, ᱫᱤᱫᱤ? ᱱᱤᱭᱟᱹ ᱜᱷᱟᱹᱲᱤᱡ ᱫᱚ ᱱᱟᱯᱟᱭ ᱜᱮ᱾ ᱛᱤᱨᱮᱢ ᱩᱰᱩᱠ ᱟᱠᱟᱱᱟ? ᱥᱮᱛᱟᱜ ᱨᱮ᱾ ᱚᱲᱟᱜ ᱨᱮ ᱡᱚᱛᱚ ᱜᱮᱠᱚ ᱱᱟᱯᱟᱭ ᱵᱟᱲᱟ ᱜᱮᱭᱟ? ᱚᱱᱟ ᱫᱚ ᱚᱦᱚᱧ ᱞᱟᱹᱭ ᱠᱮᱭᱟ᱾ ᱤᱧ ᱫᱚ ᱠᱚᱞᱮᱡᱽ ᱠᱷᱚᱱᱤᱧ ᱦᱤᱡᱩᱜ ᱠᱟᱱᱟ ᱛᱚ᱾ ᱦᱮᱸ ᱫᱟ ᱥᱤᱢᱚᱞ, ᱦᱮᱸ᱾ ᱢᱩᱪᱟᱹᱫ ᱵᱤᱱᱤᱰ ᱫᱚ ᱦᱩᱭᱮᱱ ᱛᱟᱢᱟ ᱥᱮ ᱵᱟᱝ? ᱚᱱᱟ ᱮᱢ ᱠᱟᱛᱮ ᱜᱤᱧ ᱦᱤᱡᱩᱜ ᱠᱟᱱᱟ᱾ ᱤᱧ ᱛᱮᱧᱟᱝ ᱫᱚ ᱵᱟᱹᱧ ᱧᱮᱞᱮ ᱠᱟᱱ ᱫᱚ? ᱩᱱᱤ ᱫᱚ ᱦᱟᱱᱮ ᱮᱱᱟᱝ ᱨᱮ ᱢᱟᱹᱡᱷᱤ ᱚᱲᱟᱜ ᱮ ᱪᱟᱞᱟᱣ ᱟᱠᱟᱱᱟ᱾ ᱰᱟᱹᱱ ᱵᱤᱪᱟᱹᱨ ᱨᱮᱱᱟᱜ ᱛᱮᱦᱮᱧ ᱜᱮᱛᱚ ᱯᱷᱩᱨᱟᱹᱱ ᱮᱢᱚᱜ ᱫᱤᱱ᱾ ᱰᱟᱹᱱ ᱵᱤᱪᱟᱹᱨ? ᱦᱳᱭ, 2 ᱦᱟᱯᱛᱟ ᱞᱟᱦᱟᱨᱮ ᱟᱛᱳ ᱦᱚᱲ ᱡᱟᱦᱟᱸ ᱴᱷᱮᱱ ᱠᱷᱚᱱ ᱰᱟᱹᱱ ᱠᱚ ᱥᱟᱵ ᱟᱹᱜᱩ ᱞᱮᱫᱮᱭᱟ, ᱚᱱᱟ ᱨᱮᱱᱟᱜ ᱜᱮ᱾ ᱡᱟᱦᱟᱸᱭ ᱠᱚ, ᱡᱟᱦᱟᱸᱭ ᱪᱤᱠᱟᱹ ᱞᱮᱱᱟ? ᱞᱟᱛᱟᱨᱰᱤ ᱞᱚᱥᱚ ᱠᱩᱢᱟᱹᱝᱤᱡ ᱦᱩᱰᱤᱧ ᱜᱤᱫᱽᱨᱟᱹ ᱫᱚᱢᱮ ᱫᱟᱜ ᱥᱮᱫ ᱠᱮᱫᱟ᱾ ᱩᱱᱟᱹᱜ ᱚᱡᱷᱟ ᱜᱩᱱᱤᱱ ᱠᱚ ᱟᱹᱜᱩ ᱠᱮᱫ ᱠᱚᱣᱟ, ᱪᱮᱫ ᱦᱚᱸ ᱵᱟᱠᱚ ᱪᱤᱠᱟᱹ ᱫᱟᱲᱮᱭᱟᱫᱟ᱾ ᱨᱩᱜᱤ ᱫᱚᱭ ᱞᱟᱛᱣᱟ ᱤᱫᱤᱭᱮᱱᱟ 3 ᱢᱟᱦᱟ ᱛᱮᱜᱮ᱾ ᱰᱟᱭᱨᱤᱭᱟ᱾ ᱯᱚᱫᱚᱢ ᱫᱟᱫᱟ᱾ ᱚᱠᱚᱭᱟ? ᱳ, ᱫᱷᱚᱨᱚᱢ, ᱫᱮᱞᱟ᱾ ᱤᱧ ᱫᱟᱫᱟ ᱫᱚ ᱟᱹᱣᱨᱤ ᱨᱩᱣᱟᱹᱲᱟ? ᱩᱠᱩᱨ, ᱵᱟᱝ ᱛᱚ᱾ ᱦᱮᱸᱫᱟᱭᱟ ᱫᱷᱚᱨᱚᱢ, ᱢᱟᱠᱚ ᱵᱩᱰᱷᱤ ᱯᱷᱩᱨᱟᱹᱱ ᱫᱚᱭ ᱮᱢ ᱠᱮᱫᱟ? ᱦᱳᱭ, ᱠᱤᱥᱟᱹᱬ ᱢᱟᱹᱡᱷᱤ ᱴᱷᱮᱱ ᱵᱷᱤᱴᱟᱹ ᱟᱹᱠᱷᱨᱤᱧ ᱠᱟᱛᱮ 10,000 ᱠᱟᱹᱣᱰᱤ ᱮᱢ ᱠᱮᱫᱟ᱾ ᱛᱟᱦᱮᱱᱟᱠᱤᱱ ᱚᱠᱟᱨᱮ? ᱨᱚᱛᱚᱱᱮ ᱞᱟᱹᱭ ᱠᱮᱫᱟ ᱛᱚ, ᱟᱡ ᱟᱭᱳ ᱟᱛᱮ ᱱᱟᱢᱟᱞᱮ ᱪᱟᱞᱟᱜᱼᱟ᱾ ᱟᱸᱫᱷᱟ ᱯᱟᱹᱛᱭᱟᱹᱣ ᱠᱷᱟᱹᱛᱤᱨ 10,000 ᱴᱟᱠᱟ ᱯᱷᱩᱨᱟᱹᱱ? ᱠᱷᱚᱵᱚᱨ ᱠᱟᱜᱚᱡᱽ ᱠᱚᱨᱮ ᱱᱚᱝᱠᱟᱱ ᱜᱷᱚᱴᱚᱱᱟ ᱠᱟᱛᱷᱟ ᱫᱚᱧ ᱯᱟᱲᱦᱟᱣ ᱟᱠᱟᱫ ᱜᱮᱭᱟ᱾ ᱦᱤᱞᱤ, ᱱᱩᱭ ᱯᱮᱲᱟ ᱫᱚ ᱵᱟᱹᱧ ᱩᱨᱩᱢ ᱞᱮᱫᱮᱭᱟ᱾ ᱱᱩᱭ ᱫᱚ ᱵᱚᱠᱚᱧ, ᱠᱚᱞᱮᱡᱽ ᱠᱷᱚᱱᱮ ᱦᱤᱡᱩᱜ ᱠᱟᱱᱟ᱾ ᱳᱦᱳ ᱦᱳ, ᱥᱟᱸᱜᱟᱛ᱾ ᱟᱯᱮ ᱫᱚ ᱚᱞᱚᱜ ᱥᱮᱬᱟ ᱦᱚᱲ ᱦᱳ, ᱟᱞᱮ ᱥᱟᱶ ᱫᱚ ᱵᱟᱝ ᱯᱮ ᱡᱚᱲᱚᱜᱼᱟ᱾ ᱵᱟᱝᱟ ᱦᱳ, ᱪᱮᱫᱟᱜ ᱵᱟᱞᱮ ᱡᱚᱲᱚᱜᱼᱟ? ᱟᱪᱪᱷᱟ ᱥᱟᱸᱜᱟᱛ, ᱨᱩᱜᱤ ᱫᱚ? ᱫᱟᱫᱟᱭ ᱦᱮᱡ ᱞᱮᱱᱠᱷᱟᱱ ᱱᱟᱜ ᱠᱷᱟᱱ ᱥᱤᱸᱜᱟᱹᱲ ᱥᱮᱫ ᱦᱟᱲᱢᱟ ᱦᱟᱲᱟᱢ ᱴᱷᱮᱱ ᱵᱷᱮᱡᱟ ᱠᱟᱭ ᱢᱮ᱾ ᱴᱩᱥᱤ ᱢᱟᱹᱭᱟᱜ ᱵᱟᱯᱞᱟ ᱫᱤᱱ ᱠᱚ ᱜᱚᱴᱟᱭ ᱞᱟᱹᱜᱤᱫ᱾ ᱦᱳᱭ, ᱞᱟᱹᱭ ᱟᱹᱭᱟᱹᱧ᱾ ᱢᱟ ᱛᱟᱦᱞᱮᱧ ᱪᱟᱞᱟᱣ ᱞᱮᱱ ᱜᱮ᱾ ᱥᱟᱸᱜᱟᱛ, ᱫᱷᱤᱱᱟᱹᱱ ᱱᱟᱜ ᱠᱷᱟᱱ ᱟᱠᱷᱲᱟ ᱥᱮᱫ ᱦᱤᱡᱩᱜ ᱢᱮ ᱦᱳ᱾ ᱠᱚᱲᱟ ᱠᱚ ᱡᱟᱣᱨᱟ ᱠᱟᱛᱮ ᱴᱟᱢᱟᱠ ᱞᱮ ᱴᱷᱤᱠ ᱴᱷᱟᱠᱟ᱾ ᱠᱟᱥᱰᱩᱝᱨᱤ ᱟᱛᱳ ᱨᱮ ᱵᱟᱯᱞᱟ ᱵᱚᱞᱮ ᱠᱟᱛᱷᱟ ᱦᱳ᱾ ᱦᱳᱭ, ᱦᱳᱭ, ᱛᱟᱦᱞᱮᱧ ᱪᱟᱞᱟᱜᱼᱟ ᱱᱟᱦᱟᱜ᱾ ᱦᱮᱸ, ᱟᱞᱚᱢ ᱦᱤᱲᱤᱧᱟ᱾ ᱵᱟᱝᱟ, ᱰᱟᱹᱱ᱾ ᱱᱚᱣᱟ ᱢᱩᱪᱟᱹᱫ ᱞᱟᱹᱜᱤᱫ ᱥᱟᱢᱟᱝ ᱫᱟᱯᱨᱟᱢ ᱞᱟᱹᱲᱦᱟᱹᱭ ᱫᱚ ᱟᱸᱡᱷᱟᱴ ᱜᱮᱭᱟ᱾ ᱱᱚᱣᱟ ᱞᱟᱹᱜᱤᱫ ᱫᱚ ᱞᱟᱹᱠᱛᱤᱜ ᱠᱟᱱᱟ ᱥᱤᱠᱷᱱᱟᱹᱛ᱾ ᱥᱤᱠᱷᱱᱟᱹᱛ ᱫᱚ ᱱᱚᱣᱟ ᱠᱟᱥᱰᱩᱝᱨᱤ ᱟᱛᱳ ᱠᱷᱚᱱ ᱜᱤᱧ ᱮᱦᱚᱵᱟ᱾ ᱟᱪᱪᱷᱟ ᱛᱮᱧᱟᱝ, ᱮᱱᱟᱝ ᱟᱹᱭᱩᱵ ᱵᱮᱲᱟ ᱟᱭᱢᱟ ᱠᱟᱹᱴᱤᱡ ᱠᱟᱹᱴᱤᱡ ᱜᱤᱫᱽᱨᱟᱹᱧ ᱧᱮᱞ ᱠᱮᱫ ᱠᱚᱣᱟ, ᱠᱩᱞᱦᱤ ᱫᱷᱩᱲᱤ ᱨᱮᱠᱚ ᱠᱷᱮᱞ ᱡᱚᱝ ᱠᱟᱱᱟ᱾ ᱱᱩᱠᱩ ᱜᱤᱫᱽᱨᱟᱹ ᱥᱠᱩᱞ ᱫᱚᱠᱚ ᱪᱟᱞᱟᱜ ᱠᱟᱱᱟ ᱥᱮ ᱵᱟᱝ? ᱥᱠᱩᱞ ᱚᱠᱟᱨᱮ ᱡᱮ ᱪᱟᱞᱟᱜ ᱟᱠᱚ? ᱥᱩᱨ ᱠᱚᱨᱮ ᱥᱠᱩᱞ ᱵᱟᱹᱱᱩᱜ ᱟᱹᱱᱤᱡ? ᱢᱮᱱᱟᱜᱼᱟ, ᱦᱟᱱᱮ 5 ᱢᱟᱭᱤᱞ ᱥᱟᱺᱜᱤᱧ ᱨᱮ᱾ ᱩᱱ ᱥᱟᱺᱜᱤᱧ ᱱᱩᱠᱩ ᱜᱤᱫᱽᱨᱟᱹᱭ ᱪᱟᱞᱟᱜ ᱠᱟᱱ ᱛᱟᱢᱟ? ᱱᱚᱣᱟ ᱠᱟᱥᱰᱩᱝᱨᱤ ᱟᱛᱳ ᱨᱮ ᱚᱞᱚᱜ ᱥᱮᱬᱟ ᱨᱮᱱᱟᱜ ᱪᱚᱞ᱾ ᱚᱱᱟ ᱠᱟᱛᱷᱟ ᱫᱚ ᱵᱟᱝ ᱠᱟᱱᱟ᱾ ᱡᱩᱜᱽ ᱯᱟᱞᱴᱟᱜ ᱠᱟᱱᱟ, ᱟᱵᱚ ᱦᱚᱸ ᱛᱟᱞ ᱢᱤᱞᱟᱹᱣ ᱠᱟᱛᱮ ᱛᱟᱲᱟᱢ ᱦᱩᱭᱩᱜ ᱛᱟᱵᱚᱱᱟ᱾ ᱛᱮᱧᱟᱝ, ᱟᱢᱟᱜ ᱥᱚᱯᱚᱦᱚᱫ ᱤᱧ ᱧᱟᱢ ᱞᱮᱠᱷᱟᱱ᱾ ᱤᱧᱟᱹᱜ ᱠᱟᱛᱷᱟ ᱫᱚ ᱚᱠᱚᱭᱮ ᱟᱸᱡᱚᱢᱟ? ᱡᱚᱠᱷᱚᱱᱮᱢ ᱞᱟᱹᱭ ᱮᱫᱟ, ᱢᱟᱹᱡᱷᱤ ᱥᱟᱶ ᱜᱟᱞᱢᱟᱨᱟᱣ ᱦᱩᱭᱩᱜᱼᱟ᱾ ᱢᱟᱹᱡᱷᱤ ᱵᱟᱵᱟ, ᱱᱤᱛᱚᱜ ᱫᱚ ᱪᱮᱫ ᱤᱧ ᱪᱤᱠᱟᱹᱭᱟ? ᱚᱱᱟ ᱜᱮᱛᱚ ᱵᱷᱟᱹᱵᱤᱛ ᱨᱮᱱᱟᱜ ᱠᱟᱛᱷᱟ ᱫᱚᱵᱚ ᱠᱩᱲᱟᱹ᱾ ᱫᱤᱱ ᱠᱟᱞᱚᱢᱟᱜ ᱫᱮᱱᱟ ᱜᱮ ᱵᱟᱢ ᱦᱟᱞᱟ ᱫᱟᱲᱮ ᱠᱟᱣᱫᱟ, ᱟᱨᱦᱚᱸ ᱚᱠᱟ ᱵᱷᱚᱨᱥᱟ ᱛᱮ ᱫᱷᱟᱨ ᱫᱩᱧ ᱮᱢᱟᱢᱟ? ᱢᱤᱫᱴᱟᱝ ᱜᱮᱛᱤᱧ ᱠᱩᱲᱤ ᱜᱤᱫᱽᱨᱟᱹ, ᱫᱟᱹᱵᱤ ᱵᱟᱝ ᱮᱢ ᱠᱷᱟᱹᱛᱤᱨ ᱱᱚᱣᱟ ᱚᱲᱟᱜ ᱦᱚᱸ ᱡᱩᱫᱤ ᱵᱷᱟᱸᱜᱚᱲᱚᱜᱼᱟ, ᱛᱚᱵᱮ ᱠᱷᱟᱱ ᱟᱫᱚ ᱛᱤᱥ ᱨᱮᱦᱚᱸ ᱚᱦᱚᱧ ᱜᱚᱝ ᱫᱟᱲᱮ ᱠᱮᱭᱟ᱾ ᱢᱟᱹᱡᱷᱤ ᱵᱟᱵᱟ, ᱚᱲᱟᱜ ᱨᱮ ᱢᱮᱱᱟᱢᱟ? ᱚ, ᱯᱚᱫᱚᱱ ᱵᱟᱹᱵᱩ᱾ ᱦᱳᱭ᱾ ᱫᱮᱞᱟ, ᱫᱮᱞᱟ ᱢᱟ ᱯᱟᱨᱠᱚᱢ ᱥᱮᱫ ᱨᱮᱜᱮ ᱫᱩᱲᱩᱵ ᱵᱤᱱ᱾ ᱥᱤᱢᱚᱞ, ᱢᱟ ᱫᱩᱲᱩᱵ ᱢᱮ᱾ ᱦᱳᱭ, ᱫᱩᱲᱩᱵ ᱠᱟᱹᱱᱟᱹᱧ᱾ ᱟᱸᱡᱚᱢ ᱟᱠᱟᱫᱟᱢ ᱭᱟ ᱵᱟᱹᱵᱩ ᱯᱚᱫᱚᱱ, ᱪᱮᱫ ᱠᱟᱛᱷᱟ ᱢᱟᱹᱡᱷᱤ ᱵᱟᱵᱟ? ᱴᱩᱥᱤ ᱵᱩᱲᱦᱤᱭᱟᱜ ᱵᱟᱯᱞᱟ ᱠᱟᱛᱷᱟ᱾ ᱦᱳᱭ, ᱮᱱ ᱦᱤᱞᱳᱜ ᱫᱤᱱ ᱦᱚᱸᱛᱚ ᱵᱚᱱ ᱜᱚᱴᱟ ᱠᱮᱫᱟ᱾ ᱛᱚᱵᱮ ᱪᱟᱹᱠᱨᱤ ᱡᱟᱶᱟᱭ ᱛᱚ ᱟᱭᱢᱟᱣᱟᱜ ᱮ ᱫᱟᱹᱵᱤ ᱠᱟᱫᱟ, ᱢᱮᱱᱠᱷᱟᱱ ᱱᱩᱭ ᱦᱟᱲᱢᱟ ᱠᱷᱩᱲᱟᱹ ᱫᱚ ᱢᱟᱥᱮ ᱪᱤᱠᱟᱹᱛᱮ ᱠᱤᱨᱤᱧᱟᱭ? ᱤᱧ ᱴᱷᱮᱱᱮ ᱦᱮᱡ ᱟᱠᱟᱱᱟ᱾ ᱟᱫᱚ ᱟᱢ ᱵᱮᱜᱚᱨ ᱱᱚᱣᱟ ᱟᱹᱛᱩ ᱨᱮᱫᱚ ᱚᱠᱚᱭ ᱢᱮᱱᱟᱭᱟ? ᱵᱚ ᱠᱷᱩᱲᱟᱹ, ᱟᱞᱚ ᱥᱮᱢ ᱵᱷᱟᱹᱵᱤᱛᱚᱜᱼᱟ, ᱤᱧ ᱢᱤᱱᱟᱹᱧ ᱠᱷᱟᱱ ᱥᱟᱱᱟᱢᱟᱜ ᱴᱷᱤᱠᱚᱜᱼᱟ᱾ ᱫᱩ, ᱟᱢ ᱫᱚ ᱪᱟᱞᱟᱜ ᱢᱮ᱾ ᱟᱪᱪᱷᱟ᱾ ᱱᱩᱭ ᱯᱮᱲᱟ ᱫᱚ ᱱᱟᱣᱟ ᱜᱤᱧ ᱟᱴᱠᱟᱨᱮ ᱠᱟᱱ ᱫᱚ᱾ ᱱᱩᱭ ᱫᱚ ᱥᱤᱢᱚᱞ, ᱤᱨᱤᱞᱤᱧ ᱠᱚᱲᱟ᱾ ᱦᱟᱞᱮ ᱜᱮ ᱠᱚᱞᱮᱡᱽ ᱨᱮᱱᱟᱜ ᱢᱩᱪᱟᱹᱫ ᱵᱤᱱᱤᱰ ᱮᱢ ᱠᱟᱛᱮ ᱦᱤᱨᱤ ᱦᱮᱡ ᱟᱠᱟᱱᱟ᱾ ᱵᱟᱦ, ᱵᱟᱦ, ᱟᱹᱰᱤ ᱨᱟᱹᱥᱠᱟᱹ ᱨᱮᱱᱟᱜ ᱠᱟᱛᱷᱟ᱾ ᱢᱟᱹᱡᱷᱤ ᱵᱟᱵᱟ, ᱱᱚᱣᱟ ᱟᱹᱛᱩ ᱨᱤᱱ ᱜᱤᱫᱽᱨᱟᱹ ᱠᱚᱢᱟ ᱠᱷᱮᱞ ᱡᱚᱝ ᱛᱮᱜᱮ ᱚᱠᱛᱚ ᱠᱚ ᱵᱤᱛᱟᱹᱣ ᱮᱫᱟ᱾ ᱚᱱᱟᱛᱤᱧ ᱢᱚᱱᱮᱭᱮᱫᱟ ᱥᱠᱩᱞ ᱛᱮᱭᱟᱨ ᱠᱟᱛᱮᱧ ᱯᱟᱲᱦᱟᱣ ᱠᱚᱣᱟ᱾ ᱦᱮᱸ, ᱱᱚᱣᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ᱾ ᱛᱚᱵᱮ ᱟᱹᱛᱩ ᱢᱟ ᱤᱧᱟᱹᱜ ᱮᱥᱠᱟᱨᱟᱜ ᱵᱟᱝ ᱠᱟᱱᱟ, ᱥᱟᱱᱟᱢ ᱟᱹᱛᱩ ᱦᱚᱲᱟᱜ ᱠᱟᱱᱟ᱾ ᱟᱫᱚ ᱥᱤᱢᱚᱞ ᱵᱟᱹᱵᱩ ᱞᱮᱠᱟᱱ ᱥᱮᱪᱮᱫ ᱟᱱ ᱦᱚᱲ ᱡᱚᱠᱷᱚᱱᱮ ᱞᱟᱹᱭ ᱮᱫᱟ, ᱜᱟᱯᱟ ᱢᱮᱭᱟᱝ ᱜᱮ ᱫᱩᱯᱲᱩᱵ ᱤᱧ ᱦᱚᱦᱚᱭᱟ᱾ ᱟᱹᱛᱩ ᱦᱚᱲ ᱠᱚ ᱦᱮᱸ ᱥᱟᱹᱨᱤ ᱞᱮᱠᱷᱟᱱ ᱜᱮ ᱦᱩᱭ ᱫᱟᱲᱮᱭᱟᱜᱼᱟ᱾ ᱴᱷᱤᱠ ᱜᱮ ᱛᱟᱦᱚᱞᱮ ᱠᱷᱟᱱ ᱢᱟᱹᱡᱷᱤ ᱵᱟᱵᱟ᱾ ᱢᱟ ᱛᱚᱵᱮ ᱠᱷᱟᱱ ᱡᱚᱦᱟᱨ᱾ ᱦᱳᱭ᱾ ᱳ, ᱥᱚᱢᱟᱭ᱾ ᱫᱮᱞᱟ, ᱫᱮᱞᱟ, ᱟᱢ ᱜᱤᱧ ᱩᱭᱦᱟᱹᱨᱮᱫ ᱢᱮ ᱛᱟᱦᱮᱸᱫ᱾ ᱱᱩᱠᱤᱱ ᱫᱚ ᱪᱮᱫᱟᱜ ᱠᱤᱱ ᱦᱮᱡ ᱞᱮᱱᱟ? ᱯᱚᱫᱚᱱ ᱤᱨᱤᱞ ᱛᱮᱫ ᱠᱚᱲᱟ ᱱᱚᱣᱟ ᱟᱛᱳ ᱨᱮ ᱤᱥᱠᱩᱞᱮ ᱵᱮᱱᱟᱣ ᱞᱟᱹᱜᱤᱫ᱾ ᱤᱥᱠᱩᱞ? ᱠᱟᱥᱰᱩᱝᱨᱤ ᱟᱛᱳ ᱨᱮ ᱤᱥᱠᱩᱞ? ᱵᱟᱝ, ᱵᱟᱝ, ᱱᱚᱣᱟ ᱟᱛᱳ ᱨᱮ ᱤᱥᱠᱩᱞ ᱯᱷᱤᱥᱠᱩᱞ ᱠᱚᱨᱟᱣ ᱦᱚᱪᱚ ᱵᱟᱝ ᱜᱟᱱᱚᱜᱼᱟ᱾ ᱜᱤᱫᱽᱨᱟᱹ ᱠᱚ ᱚᱞᱚᱜ ᱠᱚ ᱥᱮᱬᱟ ᱞᱮᱠᱷᱟᱱ ᱵᱟᱝ ᱠᱚ ᱢᱟᱱᱟᱣ ᱜᱩᱱᱟᱹᱣ ᱤᱧᱟ, ᱠᱟᱛᱷᱟ ᱦᱚᱸ ᱵᱟᱝ ᱠᱚ ᱟᱸᱡᱚᱢᱟ, ᱢᱚᱪᱟ ᱪᱮᱛᱟᱱ ᱨᱮᱠᱚ ᱢᱚᱪᱟᱭᱟ᱾ ᱚᱱᱟ ᱫᱚ ᱵᱟᱹᱧ ᱦᱩᱭ ᱦᱚᱪᱚᱣᱟᱜᱼᱟ᱾ ᱚᱱᱟ ᱵᱮᱜᱚᱨ ᱨᱮᱸᱜᱮᱡ ᱦᱚᱲ ᱪᱮᱛᱟᱱ ᱨᱚᱰᱚᱡ ᱪᱟᱞᱟᱣ ᱨᱮ ᱢᱟᱨᱟᱝ ᱡᱟᱸᱜᱮ ᱫᱟᱨᱟᱢ ᱞᱮᱠᱟ ᱛᱤᱸᱜᱩᱱᱟ ᱚᱱᱟ ᱤᱥᱠᱩᱞ ᱜᱮ᱾ ᱧᱮᱞ ᱠᱮᱫᱟᱢ ᱛᱚ, ᱪᱮᱫ ᱞᱮᱠᱟ ᱡᱟᱱ ᱜᱩᱨᱩ ᱥᱟᱶ ᱥᱟᱡᱚᱥ ᱠᱟᱛᱮ ᱢᱟᱹᱠᱩ ᱵᱩᱰᱷᱤᱭᱟᱜ ᱵᱷᱤᱴᱟᱹᱧ ᱠᱚᱲᱯᱟ ᱠᱮᱫᱟ? ᱵᱟᱝ, ᱵᱟᱝ, ᱵᱟᱝ ᱜᱟᱱᱚᱜᱼᱟ᱾ ᱥᱤᱢᱚᱞ ᱡᱟᱛᱮ ᱤᱥᱠᱩᱞ ᱟᱞᱚᱭ ᱛᱮᱭᱟᱨ ᱫᱟᱲᱮᱭᱟᱜᱼᱟ, ᱚᱱᱟ ᱨᱮᱱᱟᱜ ᱥᱟᱡᱚᱥ ᱪᱟᱞᱟᱣ ᱢᱮ᱾ ᱟᱨᱮ, ᱪᱮᱫ ᱪᱤᱠᱟᱹ ᱦᱩᱭᱩᱜᱼᱟ, ᱢᱤᱫ ᱪᱷᱚᱴ ᱞᱟᱹᱭᱟᱹᱧ ᱢᱮᱥᱮ᱾ ᱜᱟᱯᱟ ᱢᱮᱭᱟᱝ ᱜᱮ ᱫᱩᱯᱲᱩᱵ ᱤᱧ ᱦᱚᱦᱚᱭᱟ᱾ ᱚᱸᱰᱮ ᱟᱹᱛᱩ ᱦᱚᱲ ᱠᱚ ᱤᱥᱠᱩᱞ ᱛᱮᱭᱟᱨ ᱵᱤᱨᱩᱫᱽ ᱨᱮᱠᱚ ᱞᱟᱹᱭ ᱢᱟ, ᱚᱱᱠᱟ ᱠᱟᱛᱮ ᱵᱩᱡᱷᱟᱹᱣ ᱠᱚ᱾ ᱱᱚᱣᱟ ᱫᱚ ᱟᱱᱟᱴ ᱜᱮ ᱵᱟᱝ ᱠᱟᱱᱟ᱾ ᱡᱟᱢᱟ ᱯᱮᱱᱴ ᱦᱚᱨᱚᱜ ᱠᱟᱛᱮ ᱥᱮᱛᱟᱜ ᱨᱮᱫᱚ ᱚᱠᱟᱛᱮᱢ ᱪᱟᱞᱟᱜ ᱠᱟᱱᱟ ᱥᱤᱢᱚᱞ? ᱦᱚᱞᱟ ᱟᱹᱛᱩ ᱦᱚᱲ ᱥᱠᱩᱞ ᱛᱮᱭᱟᱨ ᱞᱟᱹᱜᱤᱫ ᱠᱚ ᱦᱮᱸ ᱥᱟᱹᱨᱤ ᱠᱮᱫᱟ ᱛᱚ, ᱤᱱᱟᱹᱛᱮ ᱨᱟᱱᱤᱯᱩᱨ ᱵᱟᱡᱟᱨᱤᱧ ᱪᱟᱞᱟᱜ ᱠᱟᱱᱟ᱾ ᱫᱤᱫᱤ, 50 ᱠᱟᱹᱣᱰᱤᱢ ᱮᱢ ᱫᱟᱲᱮᱭᱟᱹᱧᱟ? ᱩᱱᱟᱹᱜ ᱠᱟᱹᱣᱰᱤ ᱫᱚᱢ ᱪᱤᱠᱟᱹᱭᱟ? ᱜᱤᱫᱽᱨᱟᱹ ᱠᱚ ᱞᱟᱹᱜᱤᱫ ᱥᱞᱮᱴ, ᱪᱚᱠ, ᱠᱷᱟᱛᱟ ᱠᱚᱧ ᱠᱤᱨᱤᱧᱟ᱾ ᱥᱠᱩᱞ ᱫᱚ ᱟᱢᱟᱜ ᱠᱷᱚᱨᱚᱪ ᱛᱮᱜᱮᱢ ᱪᱟᱞᱟᱣᱟ ᱪᱮᱛᱟ? ᱯᱩᱭᱞᱩ ᱯᱩᱭᱞᱩ ᱫᱚ ᱪᱟᱞᱟᱣ ᱦᱩᱭᱩᱜᱼᱟ᱾ ᱛᱮᱦᱮᱧ ᱜᱮ ᱵᱤᱰᱤᱳ ᱚᱯᱷᱤᱥ ᱨᱤᱧ ᱜᱟᱞᱢᱟᱨᱟᱣᱟ᱾ ᱟᱨ ᱚᱱᱮ ᱥᱟᱥᱛᱷᱚ ᱠᱮᱱᱫᱨᱚ ᱥᱮ ᱪᱮᱫ ᱨᱮᱱᱟᱜ ᱠᱟᱛᱷᱟᱢ ᱞᱟᱹᱭᱮᱫ ᱛᱟᱦᱮᱸᱫ? ᱟᱛᱩ ᱨᱮ ᱥᱟᱥᱛᱷᱚ ᱠᱮᱱᱫᱨᱚ ᱨᱮᱱᱟᱜ ᱞᱟᱹᱠᱛᱤ ᱢᱮᱱᱟᱜᱼᱟ, ᱚᱱᱟ ᱵᱟᱵᱚᱫ ᱛᱮᱧ ᱜᱟᱞᱢᱟᱨᱟᱣᱟ᱾ ᱠᱟᱹᱣᱰᱤᱢ ᱤᱢᱟᱹᱧᱟ? ᱦᱟᱯᱮ, ᱠᱟᱹᱣᱰᱤᱧ ᱟᱹᱜᱩᱣᱟᱢ ᱠᱟᱱᱟ᱾ ᱤᱧ ᱛᱮᱧᱟᱝ ᱡᱟᱦᱟᱱᱟᱜ ᱵᱟᱭ ᱢᱚᱱᱮᱭᱟ ᱛᱚ? ᱚᱱᱛᱮ ᱫᱚ ᱤᱧᱤᱧ ᱵᱩᱡᱷᱟᱹᱣᱟ, ᱟᱢ ᱫᱚ ᱟᱢᱟᱜ ᱠᱟᱹᱢᱤ ᱠᱟᱹᱢᱤ ᱢᱮ᱾ ᱟᱢ ᱫᱚ ᱢᱤᱫᱴᱟᱝ ᱡᱚᱢ ᱵᱩᱥᱩᱵ᱾ ᱪᱮᱫ ᱪᱤᱠᱟᱹ ᱜᱚᱫ ᱮᱱᱛᱮ ᱚᱱᱠᱟᱱ ᱠᱟᱛᱷᱟᱢ ᱢᱤᱛᱟᱹᱧ ᱠᱟᱱᱟ ᱢᱟᱹᱡᱷᱤ ᱵᱟᱵᱟ? ᱛᱤᱥ ᱨᱮᱦᱚᱸ ᱟᱢᱟᱜ ᱠᱟᱛᱷᱟ ᱫᱚ ᱵᱟᱹᱧ ᱴᱷᱮᱞᱟᱣ ᱜᱤᱰᱤ ᱟᱠᱟᱫᱟ᱾ ᱥᱠᱩᱞ ᱦᱩᱭᱩᱜ ᱵᱤᱨᱩᱫᱽ ᱨᱮ ᱟᱹᱛᱩ ᱨᱮᱱ ᱢᱤᱫᱴᱟᱝ ᱦᱚᱲ ᱦᱚᱸ ᱵᱟᱢ ᱞᱟᱹᱭ ᱦᱚᱪᱚ ᱫᱟᱲᱮᱭᱟᱜ ᱠᱚᱣᱟ᱾ ᱤᱧ ᱢᱟᱛᱚᱧ ᱨᱤᱠᱟᱹ ᱞᱮᱫ ᱜᱮ, ᱢᱮᱱᱠᱷᱟᱱ ᱩᱱᱤ ᱥᱤᱢᱚᱞ ᱱᱚᱝᱠᱟ ᱠᱟᱛᱮ ᱦᱚᱲᱮ ᱵᱩᱡᱷᱟᱹᱣ ᱠᱮᱫ ᱠᱚᱣᱟ ᱟᱨ ᱡᱷᱚᱛᱚ ᱦᱚᱲ ᱠᱚ ᱦᱮᱸ ᱥᱟᱹᱨᱤ ᱜᱚᱫ ᱠᱟᱫᱟ᱾ ᱚᱱᱟ ᱞᱟᱦᱟ ᱨᱮᱫᱚᱢ ᱡᱟᱹᱯᱤᱫ ᱞᱮᱫ ᱛᱟᱦᱮᱸᱫ ᱥᱮ ᱪᱮᱫᱟ? ᱢᱤᱫ ᱵᱟᱨ ᱦᱚᱲ ᱥᱟᱶ ᱫᱚᱧ ᱜᱟᱞᱢᱟᱨᱟᱣ ᱞᱮᱫᱟ, ᱵᱤᱨᱩᱫᱽ ᱨᱮ ᱞᱟᱹᱭ ᱞᱟᱹᱜᱤᱫ ᱦᱚᱸᱠᱚ ᱛᱮᱭᱟᱨ ᱞᱮᱱᱟ, ᱢᱮᱱᱠᱷᱟᱱ ᱟᱢ ᱦᱚᱛᱮᱡ ᱛᱮᱫᱚ ᱪᱮᱫ ᱠᱟᱹᱢᱤ ᱦᱚᱸ ᱵᱟᱝ ᱜᱟᱱᱚᱜᱼᱟ᱾ ᱚᱪᱚᱜ ᱜᱚᱫᱚᱜ ᱢᱮ ᱢᱮᱫ ᱥᱟᱢᱟᱝ ᱠᱷᱚᱱ᱾ ᱵᱷᱩᱞ ᱦᱩᱭ ᱜᱚᱫ ᱟᱠᱟᱱᱟ ᱢᱟᱹᱡᱷᱤ ᱵᱟᱵᱟ᱾ ᱢᱤᱫᱴᱟᱝ ᱠᱟᱹᱢᱤ ᱦᱩᱭᱩᱜ ᱛᱟᱢᱟ᱾ ᱦᱮᱸ, ᱦᱮᱸ᱾ ᱚᱠᱚᱭ ᱦᱚᱸ ᱟᱠᱚᱨᱮᱱ ᱜᱤᱫᱽᱨᱟᱹ ᱥᱠᱩᱞ ᱟᱞᱚ ᱠᱚ ᱵᱷᱮᱡᱟ ᱠᱚᱢᱟ, ᱚᱱᱟ ᱨᱮᱱᱟᱜ ᱯᱷᱮᱨ ᱠᱟᱹᱴᱤ ᱪᱟᱞᱟᱣ ᱢᱮ᱾ ᱚᱱᱟ ᱫᱚ ᱟᱱᱟᱴ ᱜᱮ ᱵᱟᱝ ᱠᱟᱱᱟ᱾ ᱧᱮᱞᱟᱹᱧ ᱪᱮᱫ ᱞᱮᱠᱟ ᱠᱟᱛᱮ ᱥᱠᱩᱞ ᱪᱟᱞᱟᱜᱼᱟ᱾ ᱢᱟᱹᱡᱷᱤ ᱵᱟᱵᱟ᱾ ᱪᱷᱟᱹᱱᱤ ᱜᱮᱫ ᱵᱟᱹᱜᱤ ᱠᱟᱛᱮ ᱟᱢ ᱫᱚ ᱱᱚᱰᱮ ᱫᱚ ᱪᱮᱫᱟᱜ ᱮᱢ ᱦᱮᱡ ᱮᱱᱟ? ᱦᱟᱲᱢᱟ ᱦᱟᱲᱟᱢᱮ ᱦᱮᱡ ᱟᱠᱟᱱᱟ ᱧᱮᱯᱮᱞ ᱞᱟᱹᱜᱤᱫ ᱮ᱾ ᱚ, ᱵᱷᱮᱡᱟ ᱠᱟᱭ ᱢᱮ ᱫᱚ᱾ ᱫᱮᱞᱟ ᱵᱚ ᱠᱷᱩᱲᱟᱹ᱾ ᱢᱟᱹᱡᱷᱤ ᱵᱟᱵᱟ, ᱵᱟᱯᱞᱟ ᱫᱤᱱ ᱢᱟ ᱥᱮᱴᱮᱨᱮᱱ, ᱜᱤᱨᱟᱹ ᱠᱚᱦᱚᱸ ᱛᱚᱞ ᱦᱩᱭ ᱟᱠᱟᱱᱟ᱾ ᱞᱟᱹᱭ ᱞᱮᱫᱟᱢ ᱜᱷᱚᱲᱤ, ᱨᱮᱰᱤᱭᱳ, ᱢᱩᱫᱟᱹᱢ ᱠᱤᱨᱤᱧ ᱠᱟᱹᱣᱰᱤᱢ ᱤᱢᱟᱹᱧᱟ᱾ ᱦᱳᱭ, ᱞᱟᱹᱭ ᱞᱤᱫᱟᱹᱧ, ᱟᱨ ᱮᱢ ᱦᱚᱧ ᱮᱢᱟᱢᱟ, ᱢᱮᱱᱠᱷᱟᱱ ᱠᱷᱟᱹᱞᱤ ᱠᱷᱟᱹᱞᱤ ᱮᱢ ᱠᱟᱛᱮ ᱤᱧᱟᱹᱜ ᱞᱟᱵᱷ ᱫᱚ ᱪᱮᱫ? ᱦᱳᱭ ᱵᱚ, ᱢᱟᱹᱡᱷᱤ ᱵᱟᱵᱟ ᱫᱚ ᱡᱚᱛᱷᱟᱛ ᱠᱟᱛᱷᱟ ᱜᱮᱭ ᱞᱟᱹᱭ ᱮᱫᱟ᱾ ᱤᱧ ᱛᱚᱧ ᱞᱟᱹᱭ ᱟᱠᱟᱫᱟ, ᱚᱱᱟ ᱵᱟᱲᱜᱮ ᱫᱚᱧ ᱮᱢᱚᱜᱼᱟ᱾ ᱵᱟᱲᱜᱮ? ᱵᱟᱲᱜᱮ ᱥᱩᱢᱩᱝ ᱦᱟᱛᱟᱣ ᱠᱟᱛᱮ ᱫᱚ ᱪᱮᱫ ᱦᱩᱭᱩᱜ ᱛᱤᱧᱟ? ᱵᱟᱲᱜᱮ ᱢᱮᱥᱟ ᱚᱱᱟ ᱴᱚᱯᱨᱟᱢ ᱤᱢᱟᱹᱧ ᱠᱷᱟᱱ ᱠᱟᱹᱣᱰᱤᱧ ᱮᱢ ᱫᱟᱲᱮᱭᱟᱢᱟ᱾ ᱵᱟᱲᱜᱮ ᱥᱩᱢᱩᱝ ᱛᱮᱠᱤ ᱜᱷᱩᱲᱤ, ᱨᱮᱰᱤᱭᱳ, ᱢᱩᱫᱟᱹᱢ ᱧᱟᱢᱚᱜᱼᱟ ᱵᱚ? ᱥᱟᱶᱛᱮ ᱴᱚᱯᱨᱟ ᱦᱚᱸ ᱮᱢᱚᱜ ᱦᱩᱭᱩᱜᱼᱟ᱾ ᱚᱱᱟ ᱴᱚᱯᱨᱟ ᱵᱮᱜᱚᱨ ᱟᱫᱚ ᱪᱮᱫ ᱦᱚᱸ ᱵᱟᱹᱱᱩᱜ ᱟᱱ ᱛᱤᱧᱟ᱾ ᱚᱱᱟ ᱦᱚᱸ ᱡᱩᱫᱤᱢ ᱦᱟᱛᱟᱣᱟ, ᱛᱚᱵᱮ ᱠᱷᱟᱱ ᱪᱮᱫ ᱡᱚᱢ ᱠᱟᱛᱮ ᱫᱚᱧ ᱟᱹᱥᱩᱞᱚᱜᱼᱟ? ᱪᱤᱠᱟᱹᱛᱮᱢ ᱟᱹᱥᱩᱞᱚᱜᱼᱟ, ᱚᱱᱟ ᱦᱚᱸ ᱠᱤ ᱢᱟᱹᱡᱷᱤ ᱵᱟᱵᱟᱭ ᱞᱟᱹᱭ ᱟᱢᱟ? ᱛᱟᱭ ᱜᱮ ᱢᱟᱹᱡᱷᱤ ᱵᱟᱵᱟ᱾ ᱛᱟᱦᱚᱞᱮᱢ ᱞᱟᱹᱭ ᱮᱫᱟ ᱮᱢᱚᱜ ᱟᱢ? ᱮᱢᱚᱜ ᱟᱭ, ᱮᱢᱚᱜ ᱟᱭ, ᱵᱟᱝ ᱮᱢ ᱠᱟᱛᱮ ᱯᱟᱨᱟᱝᱜᱚᱛ ᱵᱟᱹᱱᱩᱜ ᱛᱟᱭᱟ᱾ ᱤᱭᱟᱹ ᱵᱟᱹᱠᱩᱲᱟ, ᱢᱚᱪᱟ ᱠᱟᱛᱷᱟ ᱛᱮ ᱞᱟᱹᱭ ᱞᱮᱠᱷᱟᱱ ᱢᱟ ᱵᱟᱝ ᱦᱩᱭᱩᱜ, ᱚᱞ ᱵᱮᱞ ᱦᱩᱭᱩᱜᱼᱟ᱾ ᱦᱟᱥᱟ ᱡᱟᱭᱜᱟ ᱨᱮᱱᱟᱜ ᱵᱮᱯᱟᱨ ᱫᱚ ᱚᱞ ᱵᱮᱞ ᱵᱟᱝᱠᱷᱟᱱ ᱪᱤᱠᱟᱹᱛᱮ ᱜᱟᱱᱚᱜᱼᱟ? ᱢᱮᱭᱟᱝ ᱥᱮᱫ ᱦᱤᱡᱩᱜ ᱢᱮ ᱵᱟᱹᱠᱩᱲᱟ, ᱠᱟᱜᱚᱡᱽ ᱫᱚᱧ ᱛᱮᱭᱟᱨ ᱫᱚᱦᱚ ᱠᱟᱜᱼᱟ᱾ ᱢᱤᱫᱴᱟᱝ ᱴᱤᱯ ᱥᱳᱭ ᱮᱢ ᱢᱮ ᱟᱨ ᱠᱟᱹᱣᱰᱤ ᱤᱫᱤ ᱢᱮ᱾ ᱢᱟ ᱛᱟᱦᱞᱮᱧ ᱪᱟᱞᱟᱜ ᱠᱟᱱᱟ᱾ ᱦᱳᱭ᱾ ᱧᱮᱞ ᱠᱮᱫᱟᱢ ᱥᱚᱢᱟᱭ, ᱪᱮᱫ ᱞᱮᱠᱟᱧ ᱛᱚᱞ ᱠᱮᱫᱮᱭᱟ? ᱥᱟᱹᱨᱤ ᱜᱮ ᱢᱟᱹᱡᱷᱤ ᱵᱟᱵᱟ, ᱟᱢᱟᱜ ᱫᱚ ᱮᱴᱟᱜ ᱜᱮ ᱵᱩᱨᱫᱤ ᱛᱟᱢ᱾ ᱰᱟᱹᱱ ᱞᱮᱠᱟᱱ ᱟᱸᱫᱷᱟ ᱯᱟᱹᱛᱭᱟᱹᱣ ᱟᱨ ᱜᱚᱱᱚᱝ ᱯᱚᱱ ᱞᱮᱠᱟᱱᱟᱜ ᱵᱟᱹᱲᱤᱡ ᱚᱨᱥᱚᱝ ᱠᱚ ᱥᱟᱶᱛᱟ ᱨᱮ ᱵᱟᱝ ᱛᱟᱦᱮᱸ ᱞᱮᱱᱠᱷᱟᱱ ᱦᱚᱲ ᱫᱚᱧ ᱨᱚᱰᱚᱡ ᱠᱚᱣᱟ ᱪᱤᱠᱟᱹᱛᱮ? ᱡᱚᱛᱷᱟᱛ ᱜᱮ ᱢᱟᱹᱡᱷᱤ ᱵᱟᱵᱟ, ᱡᱚᱛᱷᱟᱛ ᱜᱮ᱾ ᱪᱮᱫ ᱠᱟᱛᱷᱟᱢ ᱞᱟᱹᱭᱫᱟ ᱥᱟᱸᱜᱟᱛ? ᱥᱟᱹᱨᱤ ᱠᱟᱛᱷᱟ ᱜᱤᱧ ᱞᱟᱹᱭᱫᱟ ᱦᱳ᱾ ᱩᱱ ᱫᱚ ᱤᱧ ᱪᱷᱟᱹᱱᱤᱧ ᱜᱮᱫᱮᱫ ᱛᱟᱦᱮᱸᱫ᱾ ᱩᱱ ᱚᱠᱛᱚ ᱜᱮ ᱦᱟᱲᱢᱟ ᱠᱷᱩᱲᱟᱹ ᱥᱟᱶ ᱢᱟᱹᱡᱷᱤ ᱵᱟᱵᱟᱣᱟᱜ ᱜᱟᱞᱢᱟᱨᱟᱣ ᱦᱩᱭᱩᱜ ᱠᱟᱱ ᱛᱟᱦᱮᱸᱫ᱾ ᱛᱟᱨ ᱢᱟᱱᱮ ᱵᱟᱹᱲᱤᱡ ᱚᱨᱥᱚᱝ ᱨᱮᱱᱟᱜ ᱫᱟᱣ ᱦᱟᱛᱟᱣ ᱠᱟᱛᱮ ᱠᱤᱥᱟᱹᱬ ᱢᱟᱹᱡᱷᱤ ᱫᱚ ᱦᱟᱲᱢᱟ ᱦᱟᱲᱟᱢᱟᱜ ᱦᱟᱥᱟᱭ ᱠᱚᱞᱯᱟᱭ ᱞᱟᱹᱜᱤᱫ? ᱦᱳᱭ᱾ ᱟᱢ ᱫᱚ ᱱᱤᱛᱚᱜ ᱜᱮ ᱦᱟᱲᱢᱟ ᱦᱟᱲᱟᱢ ᱴᱷᱮᱱ ᱪᱟᱞᱟᱜ ᱢᱮ᱾ ᱢᱮᱛᱟᱭ ᱢᱮ, ᱠᱤᱥᱟᱹᱬ ᱢᱟᱹᱡᱷᱤ ᱴᱷᱮᱱ ᱠᱟᱹᱣᱰᱤ ᱫᱚ ᱟᱞᱚᱭ ᱦᱟᱛᱟᱣ ᱢᱟ᱾ ᱢᱮᱱᱠᱷᱟᱱ ᱵᱚᱛᱚᱨ ᱵᱟᱹᱱᱩᱜᱼᱟ᱾ ᱜᱟᱯᱟ ᱜᱮ ᱤᱧ ᱡᱟᱶᱟᱭ ᱚᱲᱟᱜ ᱤᱧ ᱪᱟᱞᱟᱜ ᱠᱟᱱᱟ᱾ ᱢᱮᱛᱟ ᱠᱚᱣᱟᱹᱧ, ᱜᱚᱱᱚᱝ ᱯᱚᱱ ᱞᱮᱠᱟᱛᱮ ᱱᱚᱣᱟ ᱠᱚ ᱡᱤᱱᱤᱥ ᱦᱟᱛᱟᱣ ᱫᱚ ᱟᱵᱚᱣᱟᱜ ᱥᱟᱶᱛᱟ ᱨᱮᱫᱚ ᱵᱟᱹᱱᱩᱜᱼᱟ᱾ ᱱᱚᱣᱟ ᱫᱚ ᱟᱵᱚᱣᱟᱜ ᱥᱮᱨᱣᱟ ᱵᱤᱨᱩᱫᱷ ᱠᱟᱹᱢᱤ ᱠᱟᱱᱟ᱾ ᱟᱡᱷᱟᱴ, ᱫᱮᱠᱷᱤᱧ ᱵᱷᱟᱹᱵᱤᱛ ᱞᱮᱜᱮ ᱪᱮᱫ ᱪᱤᱠᱟᱹ ᱦᱩᱭᱩᱜᱼᱟ᱾ ᱟᱢ ᱫᱚ ᱫᱩ ᱦᱟᱲᱢᱟ ᱦᱟᱲᱟᱢ ᱴᱷᱮᱱ ᱪᱟᱞᱟᱜ ᱢᱮ᱾ ᱦᱳᱭ, ᱛᱟᱦᱚᱞᱮ ᱠᱟᱹᱣᱰᱤ ᱵᱟᱝ ᱦᱟᱛᱟᱣ ᱨᱮᱱᱟᱜ ᱠᱟᱛᱷᱟ ᱜᱤᱧ ᱞᱟᱹᱭ ᱦᱚᱴᱚ ᱟᱭ ᱠᱟᱱᱟ᱾ ᱦᱳᱭ, ᱫᱩ᱾ ᱫᱮᱞᱟ ᱦᱳ, ᱫᱮᱞᱟ, ᱛᱩᱢᱫᱟᱜ ᱢᱤᱫ ᱫᱷᱟᱣ ᱜᱚᱜ ᱦᱩᱭᱩᱜ ᱛᱟᱢᱟ᱾ ᱤᱧ ᱫᱚ ᱵᱟᱝᱟ, ᱵᱟᱝ᱾ ᱚᱞᱚᱜ ᱠᱚᱲᱟ ᱫᱚ ᱦᱳ, ᱪᱮᱫᱟᱜ ᱟᱞᱮ ᱥᱟᱶ ᱫᱚᱯᱮ ᱨᱩᱭᱟ, ᱦᱮᱸ? ᱵᱟᱝᱟ ᱥᱟᱸᱜᱟᱛ, ᱚᱱᱠᱟᱱ ᱠᱟᱛᱷᱟ ᱫᱚ ᱵᱟᱝᱟ᱾ ᱴᱷᱤᱠ ᱢᱮᱱᱟᱜᱼᱟ, ᱡᱚᱠᱷᱚᱱᱮᱢ ᱞᱟᱹᱭᱫᱟ, ᱪᱚᱞᱚ ᱛᱚᱵᱮ᱾ ᱦᱮᱸ, ᱫᱮᱞᱟ᱾ ᱵᱮᱱ ᱥᱮ ᱦᱳ, ᱛᱩᱢᱫᱟᱜ ᱢᱤᱫ ᱫᱷᱟᱣ ᱮᱢᱟᱞᱤᱧ ᱯᱮ᱾ ᱥᱟᱸᱜᱟᱛ ᱢᱟᱥᱴᱟᱨ ᱛᱟᱹᱞᱤᱧ ᱢᱤᱫ ᱟᱠᱷᱲᱟ ᱜᱟᱱ ᱞᱤᱧ ᱱᱟᱹᱣᱟᱹ ᱞᱮᱱ ᱜᱮ᱾ ᱪᱤᱠᱟᱹᱛᱮ ᱱᱚᱣᱟ ᱠᱚᱫᱚ ᱦᱩᱭᱮᱱᱟ? ᱡᱟᱶᱟᱭ ᱯᱟᱦᱴᱟ ᱠᱷᱚᱱ ᱫᱟᱹᱵᱤ ᱨᱮᱱᱟᱜ ᱠᱟᱛᱷᱟ ᱜᱮ ᱵᱟᱝ ᱨᱟᱠᱟᱵ ᱞᱮᱱᱟ᱾ ᱵᱚᱜᱮ ᱵᱚᱜᱮ ᱛᱮ ᱵᱟᱯᱞᱟ ᱠᱟᱹᱢᱤ ᱥᱟᱹᱛ ᱮᱱᱟ᱾ ᱢᱮᱱᱠᱷᱟᱱ ᱪᱤᱠᱟᱹᱛᱮ? ᱢᱟᱹᱡᱷᱤ ᱵᱟᱵᱟ, ᱟᱢᱟᱜ ᱠᱟᱛᱷᱟ ᱞᱮᱠᱟᱛᱮ ᱡᱟᱶᱟᱭ ᱚᱲᱟᱜ ᱨᱮ ᱦᱟᱛᱟᱣ ᱠᱟᱛᱷᱟ ᱜᱤᱧ ᱞᱟᱹᱭ ᱦᱚᱴᱚ ᱞᱮᱫᱟ᱾ ᱤᱧᱟᱜ ᱢᱚᱱᱮ ᱦᱩᱭᱩᱜ ᱠᱟᱱᱟ, ᱡᱟᱦᱟᱸᱭ ᱵᱟᱝ ᱡᱟᱦᱟᱸᱭᱟᱜ ᱥᱟᱡᱚᱥ ᱢᱮᱱᱟᱜᱼᱟ᱾ ᱥᱟᱡᱚᱥ ᱦᱩᱭ ᱫᱟᱲᱮᱭᱟᱜᱼᱟ ᱥᱚᱢᱟᱭ, ᱦᱩᱭ ᱫᱟᱲᱮᱭᱟᱜᱼᱟ᱾ ᱤᱱᱟᱹᱛᱮ ᱦᱟᱲᱢᱟ ᱠᱷᱩᱲᱟᱹ ᱤᱧᱟᱹᱜ ᱠᱟᱹᱣᱰᱤ ᱵᱟᱭ ᱦᱟᱛᱟᱣ ᱟᱠᱟᱫᱟ᱾ ᱢᱮᱱᱠᱷᱟᱱ ᱚᱠᱚᱭ? ᱤᱧᱟᱜ ᱫᱤᱥᱟᱹᱛᱮ ᱫᱷᱚᱨᱚᱢ ᱜᱮ ᱱᱚᱣᱟ ᱠᱟᱛᱷᱟ ᱠᱚᱫᱚ ᱥᱤᱢᱚᱞ ᱢᱟᱥᱴᱟᱨᱮ ᱞᱟᱹᱭ ᱟᱠᱟᱣᱫᱮᱭᱟ᱾ ᱟᱨ ᱥᱟᱡᱚᱥ ᱫᱚ ᱥᱤᱢᱚᱞᱟᱜ ᱜᱮ᱾ ᱫᱷᱚᱨᱚᱢ, ᱥᱤᱢᱚᱞ᱾ ᱪᱮᱫᱟᱜ ᱥᱮ ᱫᱷᱚᱨᱚᱢ ᱜᱮ ᱪᱷᱟᱹᱱᱤ ᱜᱮᱫ ᱛᱩᱞᱩᱡ ᱦᱟᱲᱢᱟ ᱥᱟᱶ ᱜᱟᱞᱢᱟᱨᱟᱣ ᱥᱟᱱᱟᱢ ᱠᱟᱛᱷᱟᱭ ᱟᱸᱡᱚᱢ ᱟᱠᱟᱫᱟ᱾ ᱟᱨ ᱥᱤᱢᱚᱞ ᱥᱟᱶ ᱡᱚᱲ ᱠᱟᱛᱮ, ᱴᱷᱤᱠ᱾ ᱥᱟᱶ ᱡᱚᱲ ᱠᱟᱛᱮ᱾ ᱴᱷᱤᱠᱮᱢ ᱞᱟᱹᱭ ᱟᱠᱟᱫᱟ᱾ ᱤᱱᱟᱹᱛᱮ ᱮᱱᱮᱡ ᱟᱠᱷᱲᱟ ᱨᱮ ᱢᱟᱹᱫᱟᱹᱲᱤᱭᱟᱹ ᱠᱤᱱ ᱡᱚᱲ ᱞᱮᱱᱟ᱾ ᱫᱷᱚᱨᱚᱢ, ᱤᱧ ᱴᱷᱮᱱ ᱥᱮᱛᱟᱜ ᱟᱹᱭᱩᱵ ᱵᱟᱝ ᱠᱷᱟᱴᱟᱣ ᱞᱮᱱᱠᱷᱟᱱ ᱡᱚᱢᱟᱜ ᱵᱟᱭ ᱧᱟᱢᱟ᱾ ᱩᱱᱤ ᱜᱮ ᱤᱧ ᱵᱤᱨᱩᱫᱷ ᱨᱮ᱾ ᱥᱤᱢᱚᱞ ᱫᱚ ᱱᱚᱣᱟ ᱟᱹᱛᱩ ᱠᱷᱚᱱ ᱞᱟᱜᱟ ᱦᱩᱭᱩᱜᱼᱟ᱾ ᱚᱱᱟ ᱯᱚᱨ ᱫᱷᱚᱨᱚᱢ ᱫᱚ ᱨᱚᱛᱚᱱ ᱟᱡ ᱟᱭᱳ ᱢᱟᱹᱠᱩ ᱵᱩᱰᱷᱤ ᱞᱮᱠᱟᱱ ᱥᱤᱠᱷᱱᱟᱹᱛ ᱤᱧ ᱮᱢᱟᱭᱟ, ᱡᱤᱭᱚᱱ ᱨᱮ ᱵᱟᱭ ᱦᱤᱲᱤᱧ ᱫᱟᱲᱮᱭᱟᱜᱼᱟ᱾ ᱮ ᱜᱳ ᱵᱟᱹᱵᱩ ᱮᱸᱜᱟᱛ, ᱫᱮᱱ ᱥᱮ ᱫᱟᱜ ᱤᱢᱟᱹᱧ ᱢᱮ᱾ ᱧᱤᱫᱟᱹ ᱦᱚᱸᱛᱚ ᱧᱤᱫᱟᱹᱭᱮᱱᱟ, ᱫᱟᱠᱟ ᱜᱮ ᱡᱚᱢ ᱢᱮᱥᱮ᱾ ᱥᱤᱢᱚᱞ ᱦᱚᱸ ᱟᱹᱣᱨᱤ ᱡᱚᱢᱟ᱾ ᱛᱮᱧᱟᱝ ᱫᱚ ᱚᱠᱟᱛᱮᱢ ᱥᱮᱱ ᱞᱮᱱᱛᱮ ᱧᱤᱫᱟᱹᱭᱮᱱᱟ? ᱟᱹᱛᱩ ᱦᱚᱲ ᱠᱚ ᱟᱛᱮ ᱢᱟᱹᱡᱷᱤ ᱵᱟᱵᱟ ᱫᱩᱯᱩᱲᱩᱵ ᱮ ᱦᱚᱦᱚ ᱞᱮᱫᱟ᱾ ᱩᱠᱩᱨ, ᱩᱠᱩᱨ, ᱤᱧ ᱛᱚ ᱵᱟᱹᱧ ᱵᱟᱲᱟᱭᱟ᱾ ᱜᱟᱞᱢᱟᱨᱟᱣ ᱫᱚ ᱟᱢ ᱤᱫᱤ ᱠᱟᱛᱮ ᱜᱮ ᱛᱟᱦᱮᱸ ᱠᱟᱱᱟ᱾ ᱤᱱᱟᱹᱛᱮ ᱵᱟᱝ ᱠᱚ ᱞᱟᱹᱭ ᱟᱠᱟᱣᱟᱫ ᱢᱮᱭᱟ᱾ ᱵᱮᱯᱟᱨ ᱫᱚ ᱪᱮᱫ ᱛᱮᱧᱟᱝ? ᱪᱮᱫ ᱛᱮᱧᱟᱝ? ᱥᱤᱢᱚᱞ, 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 ᱢᱚᱱᱮ ᱦᱩᱭᱩᱜ ᱠᱟᱱᱟ ᱠᱟᱥᱰᱩᱝᱨᱤ ᱟᱹᱛᱩ ᱠᱷᱚᱱ ᱫᱚ ᱪᱟᱞᱟᱣ ᱦᱩᱭᱩᱜ᱾ ᱵᱩᱡᱽ ᱠᱮᱫᱟᱹᱧ᱾ ᱤᱧ ᱵᱟᱵᱚᱫ ᱛᱮᱫᱚ ᱵᱟᱹᱧ ᱵᱷᱟᱹᱵᱤᱛᱚᱜ ᱠᱟᱱᱟ᱾ ᱜᱩᱡᱩᱜ ᱨᱮᱦᱚᱸ ᱤᱧᱟᱹᱜ ᱠᱟᱹᱢᱤ ᱠᱷᱚᱱ ᱫᱚ ᱚᱠᱚᱭ ᱦᱚᱸ ᱚᱦᱚ ᱠᱚ ᱥᱟᱦᱟ ᱠᱤᱧᱟ᱾ ᱢᱮᱱᱠᱷᱟᱱ ᱤᱧ ᱠᱷᱟᱹᱛᱤᱨ ᱟᱹᱛᱩ ᱨᱮᱱ ᱨᱮᱸᱜᱮᱡ ᱦᱚᱲ ᱢᱤᱫ ᱵᱮᱲᱟ ᱠᱟᱹᱢᱤ ᱵᱟᱝ ᱠᱚ ᱧᱟᱢ ᱞᱮᱠᱷᱟᱱ ᱴᱩᱠᱩᱡ ᱵᱟᱝ ᱪᱚᱸᱫᱟᱜ ᱛᱟᱠᱚᱣᱟ᱾ ᱪᱮᱫ ᱤᱧ ᱪᱤᱠᱟᱹᱭᱟ? ᱱᱚᱛᱮ ᱤᱧᱟᱹᱜ ᱠᱩᱠᱢᱩ ᱥᱟᱹᱨᱤ ᱦᱚᱪᱚᱭ ᱞᱟᱹᱜᱤᱫ ᱥᱠᱩᱞᱤᱧ ᱛᱮᱭᱟᱨ ᱠᱮᱜᱼᱟ, ᱟᱨ ᱚᱱᱛᱮ ᱤᱧ ᱠᱷᱟᱹᱛᱤᱨ ᱨᱮᱸᱜᱮᱡ ᱦᱚᱲ ᱡᱚᱢ ᱵᱟᱝ ᱠᱚ ᱧᱟᱢᱟ᱾ ᱥᱤᱢᱚᱞ, ᱪᱮᱫ ᱮᱢ ᱩᱭᱦᱟᱹᱨ ᱮᱫᱟ? ᱫᱤᱫᱤ, ᱵᱟᱹᱧ ᱛᱟᱦᱮᱱᱟ᱾ ᱜᱤᱫᱽᱨᱟᱹ ᱠᱚ ᱚᱞᱚᱜ ᱥᱮᱬᱟ ᱠᱷᱚᱱ ᱦᱚᱸ, ᱟᱸᱫᱷᱟ ᱯᱟᱹᱛᱭᱟᱹᱣ ᱠᱷᱚᱱ ᱦᱚᱸ ᱨᱮᱸᱜᱮᱡ ᱜᱮ ᱢᱟᱨᱟᱝᱟ᱾ ᱵᱟᱝ, ᱜᱟᱯᱟ ᱥᱮᱛᱟᱜ ᱨᱮᱜᱮ ᱱᱚᱣᱟ ᱠᱟᱥᱰᱩᱝᱨᱤ ᱟᱹᱛᱩ ᱠᱷᱚᱱ ᱫᱚᱧ ᱪᱟᱞᱟᱜᱼᱟ᱾ ᱥᱟᱸᱜᱟᱛ, ᱢᱚᱫᱚᱱ ᱫᱟᱫᱟ, ᱥᱟᱸᱜᱟᱛ ᱫᱚ ᱟᱹᱱᱩᱜ ᱛᱷᱚ᱾ ᱥᱟᱸᱜᱟᱛ, ᱫᱮᱞᱟ ᱦᱳ, ᱵᱟᱦᱮᱨ ᱥᱮᱫ ᱫᱮᱞᱟ ᱥᱮ ᱩᱰᱩᱠ ᱞᱮᱱ ᱢᱮ᱾ ᱪᱮᱫᱟᱜ? ᱪᱮᱫ ᱠᱷᱟᱹᱛᱤᱨ? ᱮᱦᱳ, ᱦᱤᱡᱩᱜ ᱟᱢ ᱛᱷᱚ, ᱢᱚᱫᱚᱱ ᱫᱟᱫᱟ, ᱦᱤᱞᱤ, ᱫᱮᱞᱟ, ᱟᱹᱵᱤᱱ ᱦᱚᱸ ᱫᱮᱞᱟ ᱦᱮᱡ ᱞᱮᱱ ᱵᱤᱱ᱾ ᱪᱷᱟᱴᱠᱟ ᱨᱮ ᱩᱱᱟᱹᱜ ᱦᱚᱲ? ᱢᱚᱱᱮ ᱦᱩᱭᱩᱜ ᱠᱟᱱᱟ ᱠᱟᱥᱰᱩᱝᱨᱤ ᱟᱹᱛᱩ ᱨᱮᱱ ᱡᱷᱚᱛᱚ ᱦᱚᱲ ᱠᱚ ᱦᱮᱡ ᱟᱠᱟᱱᱟ᱾ ᱥᱟᱸᱜᱟᱛ, ᱧᱮᱞᱮᱫ ᱠᱚᱣᱟᱢ ᱦᱳ, ᱥᱟᱱᱟᱢ ᱟᱹᱛᱩ ᱨᱮᱱ ᱦᱚᱲ ᱟᱢ ᱴᱷᱮᱱ ᱠᱚ ᱦᱮᱡ ᱟᱠᱟᱱᱟ᱾ ᱢᱮᱱᱠᱷᱟᱱ ᱪᱮᱫᱟᱜ? ᱪᱮᱫ ᱠᱷᱟᱹᱛᱤᱨ? ᱢᱟᱥᱴᱟᱨ ᱫᱟ, ᱢᱟᱹᱡᱷᱤ ᱚᱲᱟᱜ ᱨᱮ ᱜᱟᱞᱢᱟᱨᱟᱣ ᱛᱟᱭᱱᱚᱢ ᱥᱟᱱᱟᱢ ᱠᱚ ᱟᱛᱮ ᱞᱮ ᱴᱷᱟᱲᱚ ᱜᱚᱴᱟᱣ ᱟᱠᱟᱫᱟ᱾ ᱱᱚᱣᱟ ᱠᱟᱥᱰᱩᱝᱨᱤ ᱟᱛᱳ ᱨᱮ ᱥᱠᱩᱞ ᱡᱮᱞᱮᱠᱟ ᱪᱟᱞᱟᱜ ᱠᱟᱱᱟ, ᱚᱱᱠᱟ ᱜᱮ ᱪᱟᱞᱟᱜ᱾ ᱦᱳᱭ ᱦᱳ ᱥᱟᱸᱜᱟᱛ, ᱢᱟᱹᱡᱷᱤ ᱟᱨ ᱥᱚᱢᱟᱭᱟᱜ ᱠᱟᱨᱥᱟᱡᱤ ᱠᱟᱛᱷᱟ ᱫᱚ ᱤᱧ ᱥᱟᱱᱟᱢ ᱦᱚᱲᱤᱧ ᱞᱟᱹᱭ ᱵᱩᱡᱷᱟᱹᱣ ᱟᱠᱟᱫ ᱠᱚᱣᱟ, ᱵᱩᱡᱷᱟᱹᱣ ᱫᱟᱢ? ᱩᱪᱤᱛ ᱢᱚᱱᱮ ᱢᱟᱹᱡᱷᱤᱭᱟᱜ ᱞᱟᱹᱠᱛᱤ ᱵᱟᱹᱱᱩᱜ᱾ ᱱᱚᱣᱟ ᱟᱛᱳ ᱨᱮ ᱢᱟᱹᱡᱷᱤ ᱯᱟᱞᱴᱟᱣ ᱦᱩᱭᱩᱜᱼᱟ᱾ ᱡᱟᱦᱟᱸᱭ ᱢᱟᱹᱡᱷᱤ ᱟᱛᱳ ᱨᱮ ᱨᱮᱸᱜᱮᱡ ᱦᱚᱲᱮ ᱨᱚᱰᱚᱡ ᱠᱚᱣᱟ, ᱟᱛᱳ ᱨᱮᱱᱟᱜ ᱵᱷᱟᱹᱞᱟᱹᱭ ᱠᱟᱹᱢᱤ ᱨᱮ ᱡᱟᱸᱜᱮ ᱫᱟᱨᱟᱢᱟ, ᱚᱱᱠᱟᱱ ᱢᱟᱹᱡᱷᱤ ᱨᱮᱱᱟᱜ ᱫᱚ ᱞᱟᱹᱠᱛᱤ ᱵᱟᱹᱱᱩᱜᱼᱟ᱾ ᱢᱟᱥᱴᱟᱨ ᱵᱟᱹᱵᱩ, ᱢᱟᱥᱴᱟᱨ ᱵᱟᱹᱵᱩ, ᱟᱞᱮ ᱵᱟᱹᱜᱤ ᱦᱚᱴᱚ ᱠᱟᱛᱮ ᱚᱠᱟ ᱛᱮᱦᱚᱸ ᱵᱟᱢ ᱪᱟᱞᱟᱜᱼᱟ᱾ ᱟᱞᱮ ᱥᱟᱶ ᱛᱮᱜᱮᱢ ᱛᱟᱦᱮᱱᱟ᱾ ᱦᱮᱸ, ᱵᱟᱝᱞᱮ ᱪᱟᱞᱟᱣ ᱦᱚᱪᱚᱣᱟᱜᱼᱟ, ᱢᱟᱥᱴᱟᱨ ᱵᱟᱹᱵᱩ᱾ ᱵᱟᱝᱞᱮ ᱪᱟᱞᱟᱣ ᱦᱚᱪᱚᱣᱟᱜᱼᱟ᱾ ᱵᱟᱝᱞᱮ ᱪᱟᱞᱟᱣ ᱦᱚᱪᱚᱣᱟᱜᱼᱟ᱾ ᱵᱟᱲᱟᱭᱟᱹᱧ ᱥᱟᱸᱜᱟᱛ, ᱢᱚᱫᱚᱱ ᱫᱟᱫᱟ ᱴᱷᱮᱱ ᱠᱷᱚᱱ ᱥᱟᱱᱟᱢᱟᱜ ᱟᱸᱡᱚᱢ ᱠᱟᱛᱮ ᱠᱟᱥᱰᱩᱝᱨᱤ ᱟᱹᱛᱩ ᱠᱷᱚᱱ ᱪᱟᱞᱟᱜ ᱨᱮᱱᱟᱜ ᱮᱢ ᱵᱷᱟᱹᱵᱤᱛᱚᱜᱼᱟ᱾ ᱤᱱᱟᱹᱛᱮ ᱟᱢ ᱪᱟᱞᱟᱜ ᱢᱟᱲᱟᱝ ᱨᱮᱜᱮ ᱱᱚᱣᱟ ᱞᱮ ᱴᱷᱟᱲᱚ ᱜᱚᱴᱟ᱾ ᱦᱮᱸ, ᱱᱚᱣᱟ ᱜᱮᱞᱮ ᱴᱷᱟᱲᱚ ᱜᱚᱴᱟ᱾ ᱠᱟᱥ ᱰᱩᱝᱨᱤ ᱜᱟᱭᱟᱱ ᱯᱮ ᱟᱸᱡᱚᱢ ᱠᱮᱫᱟ᱾ ᱱᱚᱣᱟ ᱨᱮᱠᱚ ᱥᱮᱞᱮᱫ ᱞᱮᱱᱟ ᱢᱟᱠᱩ ᱵᱩᱰᱷᱤ, ᱞᱩᱠᱷᱤ ᱢᱩᱨᱢᱩ, ᱨᱚᱛᱚᱱ, ᱜᱚᱣᱩᱨ ᱢᱩᱨᱢᱩ, ᱟᱛᱳ ᱦᱚᱲ ᱢᱩᱫᱽᱨᱮ ᱱᱚᱵᱤᱱ ᱴᱩᱰᱩ, ᱵᱷᱟᱥᱠᱚᱨ ᱥᱚᱨᱮᱱ, ᱦᱟᱲᱢᱟ ᱦᱟᱲᱟᱢ ᱨᱟᱜᱽᱫᱩ ᱢᱩᱨᱢᱩ, ᱥᱤᱢᱚᱞ ᱟᱡ ᱫᱤᱫᱤ ᱥᱩᱢᱤᱢᱩᱱᱤ ᱢᱟᱱᱰᱤ, ᱯᱚᱫᱚᱱ ᱫᱩᱠᱷᱤᱨᱟᱢ ᱦᱟᱸᱥᱫᱟ, ᱥᱚᱢᱟᱭ ᱵᱚᱞᱚᱨᱟᱢ ᱢᱩᱨᱢᱩ, ᱢᱟᱹᱡᱷᱤ ᱴᱷᱟᱠᱩᱨᱫᱟᱥ ᱴᱩᱰᱩ, ᱫᱷᱚᱨᱚᱢ ᱡᱚᱢᱟᱫᱟᱨ ᱠᱤᱥᱠᱩ, ᱥᱤᱢᱚᱞ ᱨᱮᱫᱚᱭ ᱥᱮᱞᱮᱫ ᱞᱮᱱᱟ ᱢᱮᱜᱷᱱᱟᱛᱷ ᱴᱩᱰᱩ᱾ ᱜᱟᱭᱟᱱ ᱟᱹᱨᱩ ᱨᱮᱫᱚ ᱨᱟᱵᱚᱱ ᱵᱟᱥᱠᱮ, ᱠᱟᱥᱰᱩᱝᱨᱤ ᱜᱟᱭᱟᱱ ᱚᱞ ᱟᱨ ᱥᱟᱯᱲᱟᱣ ᱨᱮᱫᱚ ᱯᱚᱨᱤᱢᱚᱞ ᱦᱮᱢᱵᱽᱨᱚᱢ᱾